ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤᱡ ᱡᱟᱦᱟᱸ ᱞᱮᱠᱟ ᱫᱚ 2024 ᱯᱚᱞᱚᱢᱚᱜ ᱠᱟᱱᱟ, 2025 ᱥᱮᱴᱮᱨᱚᱜ ᱠᱟᱱᱟ, ᱡᱟᱦᱟᱸ ᱫᱚ ᱚᱞᱪᱤᱠᱤ ᱢᱤᱥᱚᱱ 2025᱾ ᱟᱨ ᱚᱱᱟ ᱞᱮᱠᱟ ᱛᱮᱜᱮ ᱱᱤᱛ ᱧᱮᱞᱚᱜ ᱠᱟᱱᱟ ᱟᱭᱢᱟ ᱜᱟᱱ ᱡᱟᱭᱜᱟ ᱨᱮ ᱚᱞᱪᱤᱠᱤ ᱠᱚ ᱵᱤᱨᱳᱫ ᱮᱫᱟ, ᱡᱟᱦᱟᱸ ᱫᱚ ᱠᱤᱪᱷᱩ ᱜᱟᱱ ᱥᱟᱱᱛᱟᱲ ᱦᱚᱯᱚᱱ ᱠᱚ᱾ ᱚᱱᱟ ᱥᱟᱶᱛᱮ ᱢᱤᱫ ᱚᱠᱛᱚ ᱫᱚ ᱧᱮᱞᱚᱜ ᱠᱟᱱᱟ ᱡᱟᱦᱟᱸ ᱨᱮᱫᱚ ᱜᱩᱨᱩ ᱜᱚᱢᱠᱮ ᱠᱚ ᱚᱯᱚᱢᱟᱱᱮ ᱠᱟᱱᱟ ᱠᱤᱪᱷᱩ ᱜᱟᱱ ᱥᱟᱱᱛᱟᱲ ᱠᱚ᱾ ᱮᱱᱠᱷᱟᱱ ᱱᱚᱣᱟ ᱠᱚ ᱤᱫᱤ ᱠᱟᱛᱮ ᱪᱮᱫᱟᱜ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱱᱚᱣᱟ ᱠᱚ ᱤᱫᱤ ᱠᱟᱛᱮ ᱟᱵᱚ ᱜᱟᱞᱢᱟᱨᱟᱣ ᱨᱮᱱᱟᱜ ᱞᱟᱹᱠᱛᱤ ᱱᱤᱛ ᱦᱩᱭ ᱟᱠᱟᱱᱟ᱾ ᱮᱱᱠᱷᱟᱱ ᱛᱮᱦᱮᱧ ᱟᱵᱚ ᱥᱟᱶᱛᱮ ᱵᱚᱱ ᱧᱟᱢ ᱟᱠᱟᱫᱮᱭᱟ ᱡᱟᱦᱟᱸ ᱫᱚ ᱜᱩᱨᱩ ᱜᱚᱢᱠᱮ ᱜᱚᱲᱚᱢ ᱛᱮᱫ ᱠᱚᱲᱟ, ᱢᱟᱹᱱ ᱪᱩᱱᱭᱟᱹᱱ ᱜᱚᱢᱠᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱᱢᱟᱱ ᱟᱨ ᱥᱟᱦᱱᱟ ᱥᱮᱞᱮᱫ ᱡᱚᱦᱟᱨ᱾ ᱡᱟᱦᱟᱸ ᱞᱮᱠᱟ ᱦᱟᱸᱜ ᱱᱤᱛ, ᱡᱟᱦᱟᱸ ᱞᱮᱠᱟ ᱢᱤᱥᱚᱱ, ᱚᱞᱪᱤᱠᱤ ᱢᱤᱥᱚᱱ ᱡᱟᱦᱟᱸ ᱫᱚ 2025 ᱥᱮᱴᱮᱨᱚᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱚᱠᱟ ᱞᱮᱠᱟ ᱠᱟᱹᱢᱤ ᱦᱚᱨᱟ ᱠᱚ ᱟᱨ ᱱᱚᱣᱟ ᱨᱮᱱᱟᱜ ᱩᱭᱦᱟᱹᱨ ᱠᱚ ᱚᱠᱟ ᱞᱮᱠᱟ? ᱡᱟᱜᱮ ᱡᱚᱛᱚ ᱦᱚᱲ ᱱᱤᱛᱚᱜᱟᱜ ᱥᱚᱢᱚᱭ ᱨᱮ ᱟᱵᱚ ᱢᱚᱱ ᱨᱮ ᱱᱚᱣᱟ ᱵᱚᱱ ᱩᱭᱦᱟᱹᱨᱮᱜᱼᱟ ᱡᱮ 2025 ᱥᱟᱞ ᱚᱞᱪᱤᱠᱤ ᱵᱮᱨᱮᱫ ᱵᱟᱝ ᱱᱚᱣᱟ ᱤᱱᱵᱷᱮᱱᱴ ᱠᱟᱛᱮᱫ 2025, ᱢᱟᱱᱮ 2025 ᱥᱟᱞ ᱛᱮᱫᱚ ᱢᱤᱫᱴᱤᱡ ᱢᱟᱨᱟᱝ ᱢᱤᱫᱩᱱ ᱦᱩᱭᱩᱜ ᱢᱟ ᱱᱚᱣᱟ, ᱟᱨ ᱵᱟᱝ ᱢᱟᱨᱟᱝ ᱢᱤᱫᱩᱱ ᱡᱟᱭᱜᱟ ᱨᱮ ᱢᱤᱫᱴᱤᱡ ᱟᱵᱚᱣᱟᱜ ᱩᱛᱱᱟᱹᱣ ᱨᱟᱠᱟᱵ, 100 ᱥᱮᱨᱢᱟ ᱨᱮ ᱡᱟᱦᱟᱸ ᱛᱤᱱᱟᱹᱜ ᱟᱵᱚ ᱵᱚᱱ ᱞᱟᱦᱟ ᱟᱠᱟᱱᱟ, ᱚᱱᱟ ᱤᱫᱤᱛᱮ ᱟᱹᱰᱤᱜᱟᱱ ᱦᱚᱲ ᱵᱟᱲᱟᱭ ᱦᱚᱪᱚ ᱞᱟᱹᱜᱤᱫ ᱟᱵᱚ ᱵᱚᱱ ᱪᱟᱦᱟᱣᱮᱫᱼᱟ᱾ ᱟᱨ ᱮᱠᱪᱩᱭᱮᱞᱤ 2025 ᱫᱚ ᱩᱲᱤᱥᱥᱟ ᱨᱮᱫᱚ ᱵᱟᱝᱟ, ᱟᱵᱚ ᱳᱭᱮᱥᱴ ᱵᱮᱝᱜᱚᱞ ᱯᱚᱱᱚᱛ ᱯᱟᱦᱴᱟ ᱥᱮᱫ ᱠᱷᱚᱱ ᱜᱮ ᱢᱤᱥᱚᱱ 2025 ᱪᱮ ᱵᱟᱝ ᱡᱚᱥ ᱚᱞᱪᱤᱠᱤ ᱨᱮᱱᱟᱜ ᱠᱟᱛᱷᱟ ᱫᱚᱵᱚᱱ ᱨᱟᱠᱟᱵ ᱞᱮᱜᱼᱟ᱾ ᱟᱨ ᱱᱤᱱᱟᱹᱜ ᱫᱚᱞᱤᱧ ᱵᱟᱰᱟᱭ ᱟᱠᱟᱫᱼᱟ ᱡᱮ ᱛᱮᱦᱮᱧ ᱡᱩᱫᱤᱢ ᱩᱭᱦᱟᱹᱨᱟ, ᱱᱤᱛᱚᱜ ᱜᱮᱢ ᱥᱟᱵᱟᱢ, ᱚᱱᱟ ᱯᱚᱱᱚᱛ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱟᱨ ᱚᱸᱰᱮᱱ ᱠᱚ ᱤᱫᱤ ᱠᱟᱛᱮᱫ ᱜᱮ ᱟᱹᱞᱤᱧᱟᱜ ᱦᱚᱸ ᱤᱪᱪᱷᱟ ᱥᱚᱠᱛᱤ ᱡᱟᱜᱟᱣ ᱮᱱᱟ ᱡᱮ ᱵᱟᱝ, ᱟᱹᱞᱤᱧ ᱫᱤᱥᱚᱢ ᱛᱟᱞᱟᱨᱮ ᱜᱩᱨᱩ ᱜᱚᱢᱠᱮ ᱫᱟᱱᱟᱝ ᱟᱠᱟᱱ ᱨᱮᱦᱚᱸᱭ, ᱫᱟᱭᱟᱫ ᱦᱤᱥᱟᱹᱵ ᱛᱮ ᱢᱟᱨᱟᱝ ᱜᱚᱲᱚᱢ ᱠᱚᱲᱟ ᱟᱹᱞᱤᱧ ᱦᱚᱸ ᱟᱡᱟᱜ ᱠᱟᱹᱢᱤ ᱦᱚᱨᱟ ᱥᱟᱵ ᱞᱟᱹᱜᱤᱫ ᱛᱮ ᱠᱤᱪᱷᱤ ᱵᱟᱝ ᱠᱤᱪᱷᱤ 1% ᱨᱮᱦᱚᱸ ᱢᱟᱲᱟᱝ ᱥᱮᱫ ᱞᱟᱦᱟ ᱞᱟᱹᱜᱤᱫ ᱞᱤᱧ ᱪᱮᱥᱴᱟᱭᱮᱫᱟ᱾ ᱟᱫᱚ ᱱᱚᱝᱠᱟ ᱜᱮ 2023 ᱨᱮ ᱟᱵᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ, ᱚᱱᱟ ᱫᱚ ᱟᱹᱰᱤᱜᱟᱱ ᱤᱱᱴᱮᱞᱮᱠᱪᱩᱣᱟᱞ, IAS ᱠᱚ, OAS ᱠᱚ, ᱯᱨᱚᱯᱷᱮᱥᱚᱨ ᱠᱚ, ᱞᱚᱭᱟᱨ ᱠᱚ ᱢᱮᱥᱟ ᱠᱟᱛᱮᱫ ᱜᱮ ᱱᱚᱣᱟ ᱴᱨᱟᱥᱴ ᱫᱚ ᱨᱮᱡᱤᱥᱴᱟᱨᱰ ᱟᱠᱟᱱᱟ᱾ ᱟᱨ ᱱᱚᱣᱟ ᱨᱮᱱᱟᱝ ᱮᱢᱵᱤᱥᱚᱱ ᱫᱚ ᱡᱟᱦᱟᱸ ᱵᱚᱱ ᱢᱮᱱᱮᱫᱼᱟ, ᱱᱚᱣᱟ ᱟᱹᱫᱤᱵᱟᱹᱥᱤ ᱠᱚ ᱦᱟᱨᱟ ᱨᱟᱠᱟᱵ ᱞᱟᱹᱜᱤᱫ, ᱵᱟᱧᱪᱟᱣ ᱞᱟᱹᱜᱤᱫ ᱛᱮ ᱥᱟᱶᱛᱟ, ᱥᱮᱪᱮᱫ ᱟᱨ ᱞᱟᱠᱪᱟᱨ ᱨᱮᱱᱟᱜ ᱱᱚᱣᱟ ᱯᱷᱤᱫᱽᱞᱤ ᱟᱨ ᱵᱟᱝ ᱱᱚᱣᱟ ᱩᱴᱤ ᱩᱴᱤ ᱵᱟᱰᱟᱭ ᱞᱟᱹᱜᱤᱫ ᱛᱮ ᱱᱚᱣᱟ ᱫᱚ ᱥᱟᱨᱟ ᱫᱷᱟᱹᱨᱛᱤ ᱡᱟᱠᱟᱛ ᱨᱮᱱ ᱟᱹᱫᱤᱢ ᱠᱚ ᱞᱟᱹᱜᱤᱫ ᱱᱚᱣᱟ ᱥᱚᱝᱥᱛᱷᱟ ᱫᱚ ᱠᱩᱨᱩᱢᱩᱴᱩ ᱨᱮᱱᱟᱝ ᱠᱟᱛᱷᱟ᱾ ᱡᱟᱠ ᱜᱮ, ᱡᱟᱦᱟᱸ ᱛᱤᱱᱟᱹᱜ ᱜᱮ ᱟᱵᱚ ᱯᱚᱱᱚᱛ ᱡᱟᱹᱱᱤ ᱵᱚᱱ ᱪᱷᱩᱴᱟᱹᱣ ᱠᱟᱱᱟ, ᱡᱚᱛᱚ ᱠᱚᱜᱮ ᱥᱟᱨᱦᱟᱣ ᱵᱚᱱᱟᱹᱧ᱾ ᱟᱥᱮᱠᱟ ᱮᱠᱞᱟ ᱛᱚ ᱵᱟᱝᱟ, ᱮᱴᱟᱜ ᱥᱚᱝᱥᱛᱷᱟ ᱦᱚᱸ ᱢᱮᱱᱟᱜᱼᱟ, ᱩᱱᱠᱩ ᱦᱚᱸᱠᱚ ᱪᱷᱩᱴᱟᱹᱣ ᱟᱠᱟᱱ ᱜᱮᱭᱟ᱾ ᱱᱚᱝᱠᱟ ᱞᱤᱧ ᱟᱹᱭᱠᱟᱹᱣᱟ, ᱟᱵᱚᱣᱟᱜ ᱮᱡᱽ ᱯᱷᱮᱠᱴᱟᱨ ᱛᱮ ᱟᱵᱚᱣᱟᱜ ᱱᱚᱞᱮᱡᱽ ᱢᱮᱱᱟᱜᱼᱟ, ᱢᱮᱱᱟᱞᱤᱧ ᱵᱤᱞᱳ 30 ᱠᱷᱚᱱ ᱴᱤᱱ ᱮᱡᱽ ᱵᱷᱤᱛᱨᱤ ᱨᱮ ᱡᱟᱦᱟᱸ ᱛᱤᱱᱟᱹᱜ ᱢᱮᱱᱟᱜ ᱟᱠᱟᱫ ᱵᱚᱱ, ᱡᱚᱛᱚ ᱜᱮ ᱡᱚᱥ ᱜᱮᱭᱟᱵᱚᱱ᱾ ᱟᱵᱚ ᱥᱟᱶᱛᱟ ᱫᱚᱵᱚᱱ ᱩᱭᱦᱟᱹᱨ ᱠᱟᱱ ᱜᱮᱭᱟ, ᱟᱵᱚᱣᱟᱜ ᱨᱚᱲ, ᱨᱟᱭᱨᱤᱛ, ᱟᱹᱨᱤᱪᱟᱹᱞᱤ ᱵᱟᱧᱪᱟᱣ ᱞᱟᱹᱜᱤᱫ ᱵᱚᱱ ᱪᱷᱩᱴᱟᱹᱣ ᱠᱟᱱᱟ᱾ ᱚᱱᱠᱟᱜᱮ 30 ᱠᱷᱚᱱ 50 ᱮᱡᱽ ᱵᱷᱤᱛᱨᱤ ᱨᱮᱦᱚᱸ ᱩᱱᱠᱩ ᱦᱚᱸ ᱩᱭᱦᱟᱹᱨᱮᱫᱼᱟ ᱠᱚ, ᱯᱟᱞᱮᱱ ᱟᱞᱮ ᱵᱟᱞᱮ ᱪᱷᱩᱴᱟᱹᱣ ᱞᱮᱱᱠᱷᱟᱱ ᱫᱚ ᱵᱟᱝ ᱜᱟᱱᱚᱜᱼᱟ᱾ ᱡᱮ ᱡᱟᱨ ᱟᱵᱚᱣᱟᱜ ᱥᱚᱝᱥᱛᱷᱟ ᱦᱚᱛᱮᱛᱮ ᱪᱷᱩᱴᱟᱹᱣ ᱠᱟᱱᱟ ᱵᱚᱱ᱾ 50 ᱠᱷᱚᱱ 70 ᱵᱷᱤᱛᱨᱤ ᱨᱮ ᱡᱟᱦᱟᱸᱭ ᱤᱱᱴᱮᱞᱮᱠᱪᱩᱣᱟᱞ ᱦᱚᱲ ᱢᱮᱱᱟᱜ ᱟᱠᱟᱫ ᱠᱚᱣᱟ, ᱩᱱᱠᱩ ᱦᱚᱸᱠᱚ ᱪᱷᱩᱴᱟᱹᱣ ᱠᱟᱱᱟ᱾ ᱤᱠᱷᱟᱹᱱ ᱟᱵᱚ ᱵᱷᱤᱛᱨᱤ ᱨᱮ ᱠᱤᱪᱷᱩ ᱜᱮᱯ ᱢᱮᱱᱟᱜᱼᱟ, ᱢᱟᱱᱮ ᱜᱮᱯ ᱢᱮᱱᱟᱜᱼᱟ, ᱡᱟᱦᱟᱸ ᱤᱫᱤᱛᱮ ᱟᱵᱚ ᱜᱩᱨᱩ ᱜᱚᱢᱠᱮ ᱛᱤᱠᱤᱱᱟᱜ ᱡᱟᱦᱟᱸ ᱡᱚᱥ ᱠᱟᱹᱢᱤ ᱦᱚᱨᱟ ᱨᱮ ᱚᱱᱟ ᱠᱤᱪᱷᱩ ᱵᱟᱫᱷᱟᱜ ᱠᱟᱱ ᱜᱮᱭᱟ᱾ ᱟᱫᱚ ᱛᱤᱱᱟᱹᱜ ᱜᱟᱱ ᱪᱚᱝ ᱯᱚᱞᱤᱴᱤᱠᱟᱞ ᱦᱚᱛᱮ ᱛᱮᱦᱚᱸ ᱠᱚ ᱢᱮᱱᱮᱫᱼᱟ᱾ ᱮᱠᱟᱞ, ᱱᱚᱜᱼᱚ ᱱᱚᱣᱟ ᱡᱟᱦᱟᱸ ᱞᱮᱠᱟ ᱡᱚᱥ ᱢᱮᱱᱟᱜᱼᱟ ᱦᱟᱸᱜ, ᱡᱟᱦᱟᱸ ᱞᱮᱠᱟ ᱡᱚᱥ ᱡᱟᱦᱟᱸ ᱢᱮᱱᱟᱜᱼᱟ 2025, ᱟᱫᱚ ᱱᱚᱣᱟ ᱵᱟᱠᱷᱨᱟ ᱛᱮ ᱚᱠᱟ ᱞᱮᱠᱟᱱ ᱠᱟᱹᱢᱤ ᱠᱚ ᱥᱟᱯᱲᱟᱣ ᱟᱠᱟᱱᱟ ᱥᱮ ᱚᱠᱟ ᱞᱮᱠᱟᱱᱟᱜ ᱯᱨᱳᱜᱨᱟᱢ ᱠᱚ ᱱᱤᱛ ᱫᱷᱟᱹᱵᱤᱡ ᱛᱤᱱᱟᱹᱜ ᱜᱟᱱ ᱠᱟᱹᱢᱤ ᱠᱚᱯᱮ ᱞᱟᱦᱟᱱᱛᱤ ᱤᱫᱤ ᱠᱟᱫᱟ? ᱟᱨ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮ 2023 ᱢᱟᱜᱽ ᱠᱩᱱᱟᱹᱢᱤ ᱠᱷᱚᱱ ᱵᱟᱹᱭᱥᱟᱹᱠᱷ ᱠᱩᱱᱟᱹᱢᱤ ᱦᱟᱹᱨᱤᱡ ᱯᱟᱹᱨᱥᱤ ᱥᱟᱜᱟᱲ ᱵᱚᱱ ᱞᱟᱲᱟᱣ ᱞᱮᱜᱼᱟ᱾ ᱜᱩᱨᱩ ᱜᱚᱢᱠᱮ ᱛᱟᱹᱠᱤᱱᱟᱜ ᱵᱩᱠᱟᱹ ᱛᱚᱯᱟ ᱴᱷᱟᱶ ᱠᱷᱚᱱ ᱚᱰᱚᱠ ᱠᱟᱛᱮ ᱟᱹᱠᱤᱱᱟᱜ ᱵᱟᱭ ᱴᱷᱟᱶ ᱨᱮ ᱵᱚᱱ ᱢᱩᱪᱟᱹᱫ ᱟᱠᱟᱫᱼᱟ᱾ ᱛᱟᱨ ᱢᱟᱱᱮ ᱱᱚᱜᱼᱚᱭ ᱱᱚᱣᱟ ᱡᱮ ᱟᱵᱚ ᱵᱷᱟᱨᱚᱛ ᱥᱚᱨᱠᱟᱨ ᱜᱮ ᱜᱚᱲᱚᱣᱟᱫ ᱵᱚᱱᱟᱭ, ᱡᱟᱦᱟᱸ ᱡᱮ ᱤᱱᱰᱤᱯᱮᱱᱰᱮᱱᱴ ᱛᱟᱭᱱᱚᱢ 75 ᱤᱭᱟᱨᱥ ᱧᱩᱛᱩᱢ ᱛᱮ ᱟᱡᱟᱫᱤ ᱠᱤ ᱢᱟᱦᱟ ᱩᱛᱥᱚᱵ ᱡᱟᱦᱟᱸ ᱵᱚᱱ ᱢᱟᱱᱟᱣ ᱠᱮᱜᱼᱟ, ᱚᱱᱟ ᱤᱫᱤ ᱠᱟᱛᱮ ᱢᱤᱫᱴᱤᱡ ᱯᱷᱟᱱᱰ ᱦᱚᱸ ᱟᱵᱚ ᱵᱚᱱ ᱧᱟᱢ ᱠᱮᱜᱼᱟ, ᱰᱟᱭᱨᱮᱠᱴᱞᱤ ᱵᱟᱝ ᱤᱱᱰᱟᱭᱨᱮᱠᱴᱞᱤ ᱛᱮ ᱨᱮᱦᱚᱸ᱾ ᱤᱠᱷᱟᱹᱱ ᱚᱱᱟ 3 ᱪᱟᱸᱫᱚ ᱵᱷᱤᱛᱨᱤ ᱨᱮ ᱟᱹᱛᱩ ᱟᱹᱛᱩ, ᱫᱩᱣᱟᱹᱨ ᱫᱩᱣᱟᱹᱨ ᱟᱵᱚ ᱥᱮᱱ ᱥᱮᱴᱮᱨ ᱠᱟᱛᱮ ᱱᱚᱣᱟ ᱯᱟᱹᱨᱥᱤ, ᱱᱚᱣᱟ ᱪᱤᱠᱤ ᱟᱨ ᱟᱵᱚᱣᱟᱜ ᱨᱟᱭᱨᱤᱛ ᱟᱹᱨᱤᱪᱟᱹᱞᱤ ᱵᱟᱧᱪᱟᱣ ᱢᱟ ᱵᱟᱧᱪᱟᱣ ᱟᱠᱟᱱᱟ, ᱤᱠᱷᱟᱹᱱ ᱱᱚᱣᱟ ᱢᱤᱫᱴᱤᱡ ᱢᱟᱫᱽᱫᱷᱚᱢ ᱛᱮ ᱟᱵᱚ ᱛᱟᱲᱟᱢ ᱫᱚᱨᱠᱟᱨ ᱠᱟᱱᱟ, ᱚᱱᱠᱟᱱ ᱞᱮᱠᱟᱱ ᱥᱟᱸᱫᱮᱥ ᱵᱚᱱ ᱞᱟᱹᱭ ᱥᱮᱴᱮᱨ ᱟᱠᱟᱫ ᱠᱚᱣᱟ᱾ ᱟᱨ ᱚᱱᱟ ᱤᱫᱤ ᱛᱮ ᱡᱟᱦᱟᱸ ᱛᱤᱱᱟᱹᱜ ᱟᱹᱞᱤᱧ ᱞᱤᱧ ᱮᱱᱟᱞᱤᱥᱤᱥ ᱮᱫ ᱜᱮᱭᱟ, ᱡᱮ ᱱᱚᱜᱼᱚᱭ ᱯᱟᱹᱨᱥᱤ ᱥᱟᱜᱟᱲ ᱨᱮᱱᱟᱜ ᱦᱚᱭ ᱦᱤᱸᱥᱤᱫ ᱛᱮ ᱟᱥᱟᱢ ᱨᱮ ᱜᱚᱵᱷᱢᱮᱱᱴ ᱦᱚᱸ ᱢᱤᱫᱴᱤᱡ ᱥᱴᱮᱴᱟᱥ ᱮᱢᱟᱫ ᱵᱚᱱᱟ ᱞᱤᱴᱟᱨᱮᱥᱤ ᱮᱡᱩᱠᱮᱥᱚᱱ ᱨᱮᱦᱚᱸ, ᱟᱨ ᱵᱟᱝ ᱡᱷᱟᱲᱠᱷᱚᱸᱰ ᱨᱮᱦᱚᱸ ᱚᱱᱟ ᱦᱚᱭ ᱦᱤᱸᱥᱤᱫ ᱵᱟᱡᱟᱣ ᱮᱱᱟ᱾ ᱟᱨ ᱦᱟᱯᱮᱱ ᱫᱤᱱ ᱨᱮ ᱱᱚᱣᱟ ᱫᱚ ᱟᱵᱚ ᱯᱚᱱᱚᱛ ᱠᱷᱚᱱ ᱦᱚᱸ ᱮᱴᱟᱜ ᱫᱮᱥ ᱵᱤᱫᱮᱥ ᱨᱮᱦᱚᱸ ᱱᱚᱣᱟ ᱞᱟᱲᱟᱜᱼᱟ ᱢᱮᱱᱛᱮ ᱞᱤᱧ ᱟᱥᱟᱜᱼᱟ᱾ ᱟᱨ ᱠᱤᱪᱷᱤ ᱜᱟᱱ ᱟᱹᱞᱤᱧ ᱱᱚᱣᱟ ᱥᱟᱶ ᱡᱚᱯᱲᱟᱣ ᱢᱮᱱᱟᱜ ᱟᱠᱟᱫ ᱞᱤᱧ ᱜᱮᱭᱟ, ᱤᱱᱴᱮᱞᱮᱠᱪᱩᱣᱟᱞ ᱮᱡᱩᱠᱮᱥᱚᱱᱤᱥᱴ ᱠᱚᱴᱷᱮᱱ ᱠᱷᱚᱱ ᱪᱮ ᱵᱟᱝ ᱱᱩᱠᱩ ᱟᱵᱚ ᱞᱤᱧ ᱢᱮᱛᱟ ᱵᱚᱱᱟ ᱞᱤᱝᱜᱩᱭᱤᱥᱴᱤᱠ, ᱥᱟᱱᱛᱟᱞᱤ ᱞᱤᱝᱜᱩᱭᱤᱥᱴᱤᱠ ᱨᱮᱱ ᱡᱟᱦᱟᱸ ᱜᱟᱹᱠᱷᱩᱲ ᱠᱚ ᱥᱟᱶ ᱡᱚᱯᱲᱟᱣ ᱛᱚᱞᱟᱥ ᱨᱮᱦᱚᱸ ᱢᱮᱱᱟᱜ ᱟᱠᱟᱫ ᱞᱤᱧ ᱜᱮᱭᱟ᱾ ᱩᱱᱠᱩ ᱠᱚ ᱞᱟᱹᱭᱮᱫ ᱜᱮᱭᱟ ᱡᱮ ᱱᱚᱣᱟ ᱞᱮᱝᱜᱩᱭᱮᱡᱽ ᱫᱚ ᱟᱹᱰᱤ ᱯᱟᱨᱦᱟᱲ ᱟᱨ ᱵᱟᱝ ᱟᱹᱰᱤ ᱥᱩᱵᱩᱲ ᱟᱨ ᱟᱹᱰᱤ ᱱᱤᱨᱲᱟᱹ ᱱᱤᱥᱴᱟᱹ ᱟᱨ ᱯᱤᱭᱩᱨᱤᱴᱤ ᱠᱷᱟᱹᱛᱤᱨ ᱛᱮ ᱣᱟᱨᱞᱰ ᱵᱮᱥᱤᱠ ᱨᱮᱫᱚ ᱟᱵᱚᱣᱟᱜ ᱫᱚ ᱵᱟᱝ ᱰᱮᱵᱷᱞᱚᱯ ᱟᱠᱟᱱ ᱨᱮᱦᱚᱸ ᱚᱱᱛᱚᱨ ᱢᱚᱱ ᱨᱮ ᱮᱴᱟᱜ ᱡᱟᱹᱛᱤ ᱨᱤᱱ ᱵᱟᱝᱠᱷᱟᱱ ᱵᱤᱨᱟᱹᱫ ᱨᱤᱱ ᱩᱱᱠᱩ ᱦᱚᱸᱠᱚ ᱵᱩᱡᱷᱟᱹᱣᱮᱫᱼᱟ ᱣᱟᱨᱞᱰ ᱜᱞᱳᱵᱟᱞᱟᱭᱤᱡᱽ ᱨᱮᱫᱚ ᱱᱚᱢᱵᱚᱨ 1 ᱥᱠᱨᱤᱯᱴ ᱪᱮ ᱞᱮᱝᱜᱩᱭᱮᱡᱽ ᱠᱟᱱᱟ ᱢᱮᱱᱛᱮ ᱱᱤᱱᱟᱹᱜ ᱦᱟᱹᱨᱤᱡ ᱠᱟᱛᱷᱟ ᱟᱸᱡᱚᱢ ᱟᱠᱟᱱᱟ᱾ ᱮᱠᱟᱞ, ᱟᱭᱢᱟ ᱥᱟᱨᱦᱟᱣ, ᱮᱠᱟᱞ ᱜᱚᱢᱠᱮ᱾ ᱚᱱᱟ ᱥᱟᱶᱛᱮ ᱡᱟᱦᱟᱸ ᱞᱮᱠᱟ ᱢᱮᱱ ᱠᱮᱫᱟ ᱦᱟᱸᱜ ᱡᱮ ᱟᱵᱚᱱᱟᱜ ᱫᱤᱥᱚᱢ ᱥᱟᱶ ᱥᱟᱶᱛᱮ ᱵᱟᱦᱨᱮ ᱫᱤᱥᱚᱢ ᱦᱚᱸ ᱫᱚᱢᱮ ᱛᱮᱫ ᱠᱚ ᱠᱩᱥᱤᱭᱟᱜ ᱠᱟᱱ ᱛᱟᱵᱚᱱᱟ᱾ ᱮᱱᱠᱷᱟᱱ ᱱᱤᱛ ᱧᱮᱞᱚᱜ ᱠᱟᱱᱟ ᱠᱤᱪᱷᱩ ᱜᱟᱱ ᱥᱟᱱᱛᱟᱲ ᱠᱚ ᱡᱟᱦᱟᱸ ᱩᱱᱠᱩ ᱚᱞᱪᱤᱠᱤ ᱫᱚᱢᱮ ᱡᱳᱨᱥᱳᱨ ᱠᱚ ᱵᱤᱨᱳᱫᱷᱮᱜᱼᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱚᱱᱟ ᱥᱟᱶᱛᱮ ᱱᱤᱛ ᱦᱟᱸᱜ ᱟᱨᱦᱚᱸ ᱢᱤᱫᱴᱟᱝ ᱯᱚᱭᱮᱱᱴ ᱨᱮ ᱦᱮᱡ ᱦᱩᱭᱩᱜᱼᱟ, ᱡᱟᱦᱟᱸ ᱞᱮᱠᱟ ᱫᱚ ᱜᱩᱨᱩ ᱜᱚᱢᱠᱮ ᱠᱚ ᱚᱥᱚᱢᱢᱟᱱᱮ ᱠᱟᱱᱟ, ᱚᱱᱟ ᱯᱚᱭᱮᱱᱴ ᱨᱮᱧ ᱦᱤᱡᱩᱜᱼᱟ᱾ ᱢᱮᱱᱠᱷᱟᱱ ᱫᱚ ᱡᱟᱦᱟᱸ ᱞᱮᱠᱟ ᱚᱞᱪᱤᱠᱤ ᱠᱚ ᱵᱤᱨᱳᱫᱷᱮᱜᱼᱟ, ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱚᱞᱪᱤᱠᱤ ᱵᱤᱨᱳᱫᱷ ᱨᱮ ᱡᱟᱦᱟᱱᱟᱜ ᱠᱚ ᱵᱤᱨᱳᱫᱷᱮᱜᱼᱟ, ᱱᱚᱝᱠᱟᱞᱤᱧ ᱟᱹᱭᱠᱟᱹᱣᱟ ᱡᱮ ᱡᱟᱱᱟᱢ ᱟᱭᱳ ᱨᱮᱸᱜᱮᱡ ᱨᱮᱦᱚᱸ ᱩᱱᱤᱜᱮ ᱦᱟᱨᱟ ᱥᱮ ᱡᱟᱱᱟᱢ ᱟᱭᱳ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱱᱚᱣᱟ ᱯᱷᱚᱨᱢᱩᱞᱟ ᱩᱱᱠᱩ ᱟᱹᱣᱨᱤ ᱠᱚ ᱥᱟᱵ ᱥᱮᱴᱮᱨᱟ᱾ ᱛᱟᱨ ᱢᱟᱱᱮ ᱜᱩᱨᱩ ᱜᱚᱢᱠᱮ ᱡᱟᱦᱟᱸ ᱩᱴᱤ ᱩᱴᱤ, ᱟᱵᱚ ᱵᱚᱱ ᱢᱮᱱᱟ ᱞᱟᱠᱪᱟᱨ ᱥᱮᱨᱮᱧ ᱨᱮ ᱯᱷᱤᱫᱽᱞᱤ ᱟᱠᱟᱫᱼᱟᱭ ᱥᱮ ᱵᱟᱝ, ᱟᱵᱚ ᱢᱟᱹᱱᱢᱤ ᱫᱟᱹᱱᱢᱤ ᱫᱚ ᱵᱟᱝ ᱠᱟᱛᱮ ᱢᱟᱹᱱᱢᱤ ᱠᱟᱱᱟ ᱵᱚᱱ, ᱚᱱᱟ ᱦᱤᱥᱟᱹᱵ ᱛᱮ ᱦᱚᱲ ᱥᱮᱨᱮᱧ ᱞᱮᱠᱟᱱᱟᱜ ᱯᱩᱛᱷᱤ ᱯᱚᱛᱚᱵ ᱟᱨ ᱠᱤᱪᱷᱤ ᱜᱟᱱ ᱟᱵᱚ ᱱᱚᱣᱟ ᱨᱮ ᱢᱮᱫ ᱵᱩᱥᱟᱹᱲ ᱟᱵᱚᱱ ᱞᱮᱠᱟᱱᱟᱜ ᱯᱚᱛᱚᱵ ᱯᱩᱛᱷᱤ ᱠᱤᱱ ᱥᱚᱫᱚᱨ ᱟᱠᱟᱫ ᱵᱚᱱᱟ ᱰᱨᱟᱢᱟ ᱟᱠᱟᱨ ᱛᱮ ᱪᱮ ᱵᱟᱝ ᱱᱚᱣᱟ ᱞᱤᱧ ᱢᱮᱱᱟ ᱟᱵᱚᱣᱟᱜ ᱫᱷᱟᱨᱢᱤᱠ ᱟᱠᱟᱨ ᱛᱮ, ᱚᱱᱟ ᱠᱚ ᱟᱠᱚ ᱴᱷᱮᱱ ᱟᱹᱣᱨᱤ ᱥᱮᱴᱮᱨᱚᱜ ᱡᱟᱞᱟᱛᱮ ᱩᱱᱠᱩ ᱡᱟᱦᱟᱸᱭ ᱞᱮᱠᱟ ᱟᱠᱚ ᱠᱚ, ᱪᱮᱫ ᱞᱤᱧ ᱢᱮᱱᱟ, ᱟᱠᱚ ᱢᱟᱱᱮ ᱮᱴᱟᱜ ᱵᱤᱨᱳᱫᱷ ᱨᱤᱱ ᱦᱚᱲ ᱴᱷᱮᱱ ᱩᱱᱠᱩ ᱠᱚ ᱯᱨᱮᱥᱟᱨ ᱦᱚᱪᱚ ᱟᱠᱟᱱᱟ, ᱡᱟᱦᱟᱸ ᱤᱫᱤ ᱛᱮ ᱟᱠᱚ ᱥᱟᱹᱨᱤᱭᱟᱜ ᱡᱤᱱᱤᱥ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱟᱨ ᱱᱚᱣᱟ ᱞᱤᱧ ᱵᱟᱲᱟᱭᱮᱜᱼᱟ ᱡᱮ ᱡᱟᱦᱟᱸ ᱱᱤᱛᱚᱜᱟᱜ ᱥᱚᱢᱚᱭ ᱨᱮ ᱥᱤᱰᱩᱞ ᱦᱩᱭᱮᱱᱟ, ᱥᱤᱰᱩᱞ ᱛᱟᱭᱱᱚᱢ ᱥᱮᱱᱴᱨᱟᱞ ᱜᱚᱵᱷᱢᱮᱱᱴ ᱪᱮ ᱵᱟᱝ UPSC ᱪᱮ ᱵᱟᱝ JPSC ᱟᱨ ᱡᱚᱛᱚ ᱯᱚᱱᱚᱛ ᱨᱮ ᱩᱱᱠᱩᱣᱟᱜ ᱥᱠᱳᱯ ᱵᱚᱱ ᱧᱟᱢᱟ᱾ ᱡᱮᱱᱟᱨᱮᱞ ᱜᱤᱫᱽᱨᱟᱹ ᱦᱚᱸ ᱡᱩᱫᱤ ᱥᱟᱱᱛᱷᱟᱞᱤ ᱛᱮ PG ᱠᱟᱜᱼᱟᱭ, ᱢᱤᱫ ᱫᱤᱱ ᱵᱟᱝ ᱢᱤᱫ ᱫᱤᱱ IAS ᱦᱚᱸ ᱵᱮᱱᱟᱣ ᱫᱟᱲᱮᱭᱟᱜᱼᱟ ᱪᱮ ᱵᱟᱝ ᱩᱲᱤᱥᱥᱟ ᱨᱮᱫᱚ ᱡᱟᱦᱟᱸ OAS ᱦᱚᱸ ᱞᱮ ᱵᱮᱱᱟᱣ ᱫᱟᱲᱮᱭᱟᱜᱼᱟ ᱵᱚᱱ, ᱟᱯᱮ ᱚᱸᱰᱮ ᱦᱚᱸ ᱳᱭᱮᱥᱴ ᱵᱮᱝᱜᱚᱞ WS ᱦᱚᱸ ᱵᱮᱱᱟᱣ ᱫᱟᱲᱮᱭᱟᱜᱼᱟ ᱪᱮ ᱵᱟᱝ ᱡᱷᱟᱲᱠᱷᱚᱸᱰ ᱨᱮᱦᱚᱸ, ᱡᱚᱛᱚ ᱜᱮᱵᱚᱱ ᱥᱟᱠᱥᱮᱥ ᱫᱟᱲᱮᱭᱟᱜᱼᱟ᱾ ᱟᱨ ᱚᱸᱰᱮᱱ ᱠᱚ ᱡᱟᱦᱟᱸ ᱥᱟᱱᱛᱷᱟᱞ ᱯᱟᱨᱜᱟᱱᱟ ᱮᱨᱤᱭᱟ ᱨᱤᱱ, ᱰᱩᱢᱠᱟᱹ ᱮᱨᱤᱭᱟ ᱨᱤᱱ ᱵᱚᱭᱦᱟ ᱠᱚ, ᱟᱵᱚᱣᱟᱜ ᱵᱷᱟᱥᱟ ᱯᱨᱚᱛᱤ ᱩᱱᱠᱩᱣᱟᱜ ᱡᱟᱜᱽᱨᱚᱛᱤ ᱵᱟᱹᱱᱩᱜ ᱟᱹᱱᱤᱡ᱾ ᱟᱨ ᱢᱤᱥᱚᱱ 2025 ᱡᱟᱦᱟᱸ ᱵᱚᱱ ᱨᱚᱲᱮᱜᱼᱟ, ᱚᱱᱟ ᱡᱟᱭᱜᱟ ᱨᱮ ᱟᱵᱚ ᱡᱩᱫᱤ ᱱᱚᱝᱠᱟ ᱜᱮ ᱢᱤᱫᱴᱤᱡ ᱯᱟᱹᱨᱥᱤ ᱥᱟᱜᱟᱲ ᱟᱛᱮ ᱢᱤᱫᱴᱤᱡ ᱥᱚᱝᱜᱚᱴᱷᱚᱱ, ᱡᱟᱦᱟᱸ ᱥᱚᱝᱜᱚᱴᱷᱚᱱ ᱜᱮ ᱦᱩᱭᱩᱜᱼᱟ, ᱥᱟᱶᱛᱟ ᱤᱫᱤ ᱠᱟᱛᱮ ᱩᱱᱠᱩ ᱦᱩᱭ ᱫᱟᱲᱮᱭᱟᱜᱼᱟ ᱮᱲᱟᱜ ᱟᱠᱟᱱᱟ ᱠᱚ, ᱩᱱᱠᱩ ᱥᱟᱵ ᱥᱟᱢᱴᱟᱣ ᱞᱟᱹᱜᱤᱫ ᱟᱵᱚᱣᱟᱜ ᱦᱚᱸ ᱢᱤᱫᱴᱤᱡ ᱠᱚᱨᱛᱚᱵᱽᱵᱚ ᱠᱟᱱᱟ᱾ ᱩᱱᱠᱩ ᱛᱤᱱᱟᱹᱜ ᱜᱟᱱ ᱪᱚ ᱢᱮᱱᱟᱜ ᱟᱠᱟᱫ ᱠᱚᱣᱟ, ᱦᱳᱭ, ᱠᱨᱤᱥᱪᱟᱱ ᱢᱟᱱᱮ ᱥᱳᱥᱟᱭᱴᱤ ᱨᱮᱠᱚ ᱮᱰᱟᱯᱴ ᱟᱠᱟᱱ, ᱩᱱᱠᱩ ᱠᱚᱦᱚᱸ ᱱᱤᱛᱚᱜ ᱠᱚ ᱨᱤᱭᱮᱞᱟᱭᱤᱡᱽ ᱪᱟᱜ ᱟᱞᱮᱨᱮᱱ ᱢᱟᱱᱮ ᱫᱟᱫᱟ ᱦᱟᱲᱟᱢ ᱥᱮ ᱜᱚᱲᱚᱢ ᱦᱟᱲᱟᱢ ᱠᱚ ᱟᱞᱮᱭᱟᱜ ᱱᱚᱣᱟ ᱩᱱᱟᱹᱜ ᱱᱤᱨᱟᱹᱲ ᱥᱚᱨᱚᱥ ᱡᱟᱹᱛᱤ ᱠᱷᱚᱱ ᱛᱤᱥ ᱫᱤᱱ ᱨᱮ ᱪᱚᱠᱚ ᱥᱟᱦᱟ ᱟᱠᱟᱱᱟ, ᱟᱞᱮ ᱫᱚ ᱱᱤᱛᱚᱜ ᱫᱚ ᱢᱟᱱᱮ ᱯᱤᱥᱟᱹᱜ ᱠᱟᱱᱟ᱾ ᱟᱫᱚ ᱱᱚᱜᱼᱚ ᱱᱚᱝᱠᱟᱱᱟᱜ ᱮᱦᱥᱟᱥᱮᱜᱼᱟ ᱠᱚ, ᱪᱮᱫ ᱞᱮᱠᱟᱛᱮ ᱫᱚᱦᱲᱟ ᱛᱮᱞᱮ ᱨᱩᱣᱟᱹᱲᱟ, ᱟᱥᱟ ᱢᱚᱱᱮ ᱢᱮᱱᱟᱜᱼᱟ, ᱮᱱᱠᱷᱟᱱ ᱟᱵᱚ ᱠᱚ ᱵᱟᱵᱚᱱ ᱜᱚᱲᱚ ᱟᱠᱚ ᱠᱷᱟᱱ ᱚᱱᱟ ᱨᱮᱱᱟᱜ ᱢᱚᱡᱽᱵᱩᱛᱤ ᱵᱟᱝ ᱠᱚ ᱟᱹᱭᱠᱟᱹᱣ ᱛᱮ ᱛᱮᱦᱮᱧ ᱪᱤᱠᱤ ᱤᱫᱤ ᱠᱟᱛᱮ ᱢᱤᱫᱴᱤᱡ ᱢᱟᱱᱮ ᱫᱟᱨᱟᱢᱚᱜ ᱨᱮᱱᱟᱝ, ᱫᱟᱨᱟᱢ ᱪᱮᱫ ᱞᱤᱧ ᱢᱮᱱᱟ, ᱟᱞᱚ ᱯᱨᱚᱜᱨᱮᱥᱚᱜ ᱢᱟ, ᱚᱱᱠᱟᱱᱟᱜ ᱦᱚᱨ ᱠᱚ ᱵᱮᱱᱟᱣ ᱟᱠᱚ ᱠᱟᱱᱟ᱾ ᱚᱠᱚᱭ ᱵᱮᱱᱟᱣ ᱠᱟᱱᱟᱭ, ᱚᱱᱟ ᱫᱚ ᱵᱟᱵᱚᱱ ᱴᱷᱟᱹᱣᱠᱟᱹ ᱫᱟᱲᱮᱭᱟᱜᱼᱟ᱾ ᱮᱱᱠᱷᱟᱱ ᱱᱤᱱᱟᱹᱜ ᱵᱚᱱ ᱵᱟᱲᱟᱭᱟ, ᱟᱵᱚᱣᱟᱜ ᱡᱩᱢᱤᱫ ᱚᱸᱰᱮ ᱵᱟᱹᱱᱩᱜ ᱟᱹᱱᱤᱡ, ᱩᱱᱟᱹᱜ ᱠᱮᱴᱮᱡ ᱵᱟᱹᱱᱩᱜ ᱟᱹᱱᱤᱡ᱾ ᱦᱩᱭ ᱫᱟᱲᱮᱭᱟᱜᱼᱟ ᱯᱚᱞᱤᱴᱤᱠᱟᱞ ᱯᱨᱮᱥᱟᱨ ᱛᱮ ᱩᱱᱠᱩ ᱠᱚ ᱪᱷᱟᱸᱫᱟ ᱟᱠᱟᱱ, ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱮᱠᱮᱵᱟᱨᱮ᱾ ᱚᱱᱟ ᱥᱟᱶᱛᱮ ᱱᱤᱛᱚᱜ ᱡᱟᱦᱟᱸ ᱞᱮᱠᱟ ᱠᱷᱚᱵᱚᱨ ᱦᱤᱡᱩᱜ ᱠᱟᱱᱟ, ᱡᱟᱦᱟᱸ ᱞᱮᱠᱟ ᱫᱚ ᱟᱹᱰᱤ ᱦᱚᱲ ᱜᱮ ᱜᱩᱨᱩ ᱜᱚᱢᱠᱮ ᱫᱚ ᱭᱩᱛᱷ ᱟᱭᱠᱚᱱ ᱠᱚ ᱢᱚᱱᱮᱭ ᱜᱮᱭᱟ, ᱚᱱᱟ ᱥᱟᱶᱛᱮ ᱟᱹᱰᱤ ᱦᱚᱲ ᱜᱮ ᱱᱚᱣᱟ ᱢᱮᱫ ᱢᱟᱨᱥᱟᱞ ᱟᱠᱟᱫ ᱠᱚᱣᱟᱭ, ᱫᱚᱢᱮ ᱠᱚ ᱢᱟᱱᱟᱣ ᱜᱩᱱᱟᱹᱣ ᱮᱭᱟ ᱠᱚ᱾ ᱡᱟᱦᱟᱸ ᱫᱚ ᱦᱚᱸᱜᱼᱚᱭ ᱡᱟᱦᱟᱸ ᱞᱮᱠᱟ ᱱᱤᱛ ᱠᱚ ᱚᱥᱚᱢᱢᱟᱱᱮ ᱠᱟᱱᱟ, ᱡᱟᱦᱟᱸ ᱞᱮᱠᱟ ᱫᱚ ᱟᱡᱟᱜ ᱪᱤᱛᱟᱹᱨ ᱪᱮᱛᱟᱱ ᱨᱮᱠᱚ ᱮᱱᱮᱡ ᱠᱟᱱᱟ, ᱡᱟᱦᱟᱸ ᱫᱚ ᱪᱤᱛᱟᱹᱨ ᱵᱷᱟᱭᱨᱟᱞᱚᱜ ᱠᱟᱱᱟ, ᱡᱟᱦᱟᱸ ᱞᱮᱠᱟ ᱫᱚ ᱫᱚᱢᱮ ᱡᱟᱹᱥᱛᱤ ᱠᱚ ᱚᱥᱚᱢᱢᱟᱱᱮ ᱠᱟᱱᱟ, ᱡᱟᱦᱟᱸ ᱫᱚ ᱢᱮᱱ ᱦᱚᱸ ᱵᱟᱭ ᱜᱟᱱᱚᱜᱼᱟ᱾ ᱮᱱᱠᱷᱟᱱ ᱱᱚᱣᱟ ᱠᱚ ᱤᱫᱤ ᱠᱟᱛᱮ ᱱᱤᱛ ᱪᱮᱫ ᱮᱢ ᱢᱮᱱᱟ? ᱱᱚᱣᱟ ᱠᱚ ᱤᱫᱤ ᱠᱟᱛᱮ ᱱᱚᱣᱟ ᱞᱤᱧ ᱢᱮᱱᱟ, ᱡᱟᱦᱟᱸ ᱜᱮ ᱵᱷᱟᱭᱨᱟᱞ ᱠᱟᱱ, ᱱᱤᱭᱟᱹ ᱨᱤᱥᱮᱱᱴ ᱡᱟᱦᱟᱸ ᱡᱮ ᱟᱭᱳ ᱠᱚ ᱠᱟᱱ ᱜᱮᱭᱟ ᱠᱚ, ᱡᱟᱦᱮᱨ ᱟᱭᱳ ᱥᱟᱯᱟᱵ ᱨᱮᱜᱮ ᱟᱠᱚ ᱦᱚᱸ ᱢᱤᱫᱴᱤᱡ ᱜᱷᱟᱨᱚᱸᱡᱽ ᱨᱮ ᱥᱩᱥᱟᱹᱨ ᱞᱟᱹᱜᱤᱫ ᱛᱮ, ᱢᱤᱫᱴᱤᱡ ᱜᱷᱟᱨᱚᱸᱡᱽ ᱨᱮ ᱡᱟᱦᱮᱨ ᱟᱭᱳ ᱦᱤᱥᱟᱹᱵ ᱛᱮᱜᱮ ᱠᱚ ᱵᱚᱞᱚ ᱟᱠᱟᱱᱟ᱾ ᱩᱱᱠᱩ ᱵᱟᱭ ᱢᱤᱥᱴᱮᱠ ᱡᱟᱦᱟᱸ ᱵᱚᱱ ᱢᱮᱱᱟ, ᱦᱤᱥᱟᱹ ᱪᱮ ᱵᱟᱝ ᱱᱤᱥᱟᱹ ᱛᱟᱦᱮᱱ ᱠᱷᱟᱱ ᱦᱩᱫᱤᱥᱚᱜ ᱜᱮᱭᱟᱵᱤᱱ᱾ ᱟᱨ ᱚᱱᱠᱟ ᱜᱮᱞᱤᱧ ᱟᱹᱭᱠᱟᱹᱣᱮᱫᱼᱟ, ᱱᱚᱰᱮ ᱫᱚ ᱚᱠᱟ ᱨᱮᱪᱚ ᱱᱟᱦᱟᱜ ᱱᱤᱥᱟᱹ ᱛᱟᱠᱚ ᱢᱮᱱᱟᱜ, ᱚᱱᱟ ᱦᱩᱭ ᱫᱟᱲᱮᱭᱟᱜᱼᱟ ᱢᱮᱫ ᱛᱮᱢ ᱧᱮᱞᱟ, ᱮᱱᱠᱷᱟᱱ ᱚᱱᱛᱚᱨ ᱨᱮᱫᱚ ᱚᱱᱟ ᱫᱚ ᱯᱟᱞᱮᱱ ᱯᱷᱟᱨᱪᱟ ᱜᱮᱭᱟ᱾ ᱟᱨ ᱱᱚᱰᱮ ᱦᱚᱸ ᱱᱚᱝᱠᱟ ᱞᱤᱧ ᱵᱷᱟᱹᱵᱤᱭᱟ, ᱛᱤᱱᱟᱹᱜ ᱜᱟᱱ ᱟᱵᱚᱨᱮᱱ ᱤᱭᱩᱴᱩᱵᱟᱨ ᱦᱚᱸ ᱡᱩᱫᱤ ᱱᱚᱣᱟ ᱠᱚ ᱡᱤᱱᱤᱥ ᱵᱚᱱ ᱧᱮᱞ ᱧᱟᱢᱮᱜᱼᱟ, ᱟᱵᱚ ᱠᱚᱨᱮᱱ ᱦᱚᱸ, ᱟᱫᱟᱨ ᱥᱳᱥᱟᱭᱴᱤ ᱨᱮᱱ ᱢᱟ ᱱᱚᱣᱟ ᱢᱟ ᱟᱹᱰᱤ ᱪᱮᱦᱨᱟ ᱢᱚᱠᱟ ᱠᱚ ᱧᱟᱢᱟ᱾ ᱱᱚᱝᱠᱟᱱᱟᱜ ᱡᱤᱱᱤᱥ ᱫᱚ ᱡᱚᱛᱚ ᱵᱚᱱ ᱮᱵᱷᱚᱭᱮᱰ ᱢᱟ᱾ ᱤᱧ ᱵᱷᱟᱹᱵᱤᱭᱟᱹᱧ ᱥᱟᱶᱛᱟ ᱨᱮᱱ ᱡᱚᱛᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱟᱭᱳ ᱠᱚ ᱥᱮ ᱵᱟᱵᱟ ᱠᱚ, ᱪᱮ ᱟᱵᱚ ᱱᱤᱭᱩ ᱡᱮᱱᱟᱨᱮᱥᱚᱱ ᱨᱮᱱ ᱡᱟᱦᱟᱸᱭ ᱠᱚᱲᱟ ᱦᱚᱯᱚᱱ ᱠᱚ, ᱚᱠᱚᱭᱟᱜ ᱚᱱᱛᱚᱨ ᱢᱚᱱ ᱨᱮ ᱡᱟᱱᱟᱢ ᱟᱭᱳ ᱪᱮᱛᱟᱱ ᱫᱚ ᱱᱚᱝᱠᱟ ᱵᱟᱹᱲᱤᱡ ᱫᱚ ᱚᱠᱚᱭ ᱦᱚᱸ ᱵᱟᱵᱚᱱ ᱩᱭᱦᱟᱹᱨᱟ᱾ ᱟᱨ ᱯᱨᱮᱥᱟᱨ ᱛᱮᱜᱮ, ᱟᱨ ᱱᱤᱛᱚᱜᱟᱜ ᱱᱚᱝᱠᱟ ᱱᱤᱛᱚᱜᱟᱜ ᱥᱚᱢᱚᱭ ᱨᱮ ᱮᱱᱠᱷᱟᱱ ᱱᱚᱣᱟ ᱡᱟᱦᱟᱸ ᱞᱮᱠᱟ ᱠᱚ, ᱢᱟᱱᱮ, ᱡᱟᱦᱟᱸ ᱞᱮᱠᱟ ᱜᱩᱨᱩ ᱜᱚᱢᱠᱮ ᱠᱚ ᱚᱯᱚᱢᱟᱱ ᱠᱮᱫᱮᱭᱟ, ᱡᱟᱦᱟᱸ ᱞᱮᱠᱟ ᱱᱤᱛ ᱪᱤᱛᱟᱹᱨ ᱥᱟᱢᱟᱝ ᱨᱮ ᱦᱤᱡᱩᱜ ᱠᱟᱱᱟ, ᱮᱱᱠᱷᱟᱱ ᱱᱚᱣᱟ ᱠᱚᱫᱚ ᱮᱵᱷᱚᱭᱮᱰ ᱞᱟᱹᱠᱛᱤ ᱠᱟᱱᱟ ᱢᱚᱱᱮᱭᱮᱫᱟᱢ? ᱵᱟᱝᱟ, ᱚᱱᱟ ᱡᱤᱱᱤᱥ ᱫᱚ ᱵᱟᱝᱟ᱾ ᱥᱤᱠᱪᱷᱟ ᱫᱚ ᱮᱢᱟ ᱠᱚ ᱫᱚᱨᱠᱟᱨ ᱠᱟᱱᱟ, ᱡᱮ ᱩᱱᱠᱩ ᱡᱟᱦᱟᱸ ᱟᱡ ᱜᱩᱨᱩ ᱜᱚᱢᱠᱮ ᱚᱠᱟ ᱥᱴᱮᱡᱽ ᱨᱮ ᱟᱵᱚ ᱥᱟᱶᱛᱟ ᱵᱚᱱ ᱨᱮᱵᱚᱱ ᱫᱚᱦᱚ ᱟᱠᱟᱫᱮᱭᱟ, ᱩᱱᱠᱤᱱ ᱫᱚ ᱢᱟᱹᱱᱢᱤ, ᱵᱚᱸᱜᱟ ᱜᱮ ᱢᱟᱹᱱᱢᱤ ᱨᱩᱯ ᱨᱮᱠᱤᱱ, ᱢᱟᱱᱮ, ᱥᱚᱨᱤ, ᱵᱚᱸᱜᱟ ᱜᱮ ᱢᱟᱹᱱᱢᱤ ᱭᱟᱜ ᱦᱚᱲᱢᱚ ᱨᱮ, ᱢᱟᱱᱮ, ᱟᱵᱚ ᱛᱟᱞᱟ ᱨᱮᱠᱤᱱ ᱦᱮᱡ ᱟᱠᱟᱱᱟ᱾ ᱚᱱᱟ ᱡᱤᱱᱤᱥ ᱟᱠᱚᱣᱟᱜ, ᱢᱟᱱᱮ, ᱪᱮᱫ ᱞᱤᱧ ᱢᱮᱱᱟ, ᱩᱭᱦᱟᱹᱨ ᱠᱷᱟᱴᱚ ᱡᱟᱞᱟᱛᱮ ᱟᱢ ᱟᱫᱢᱤ ᱥᱟᱫᱷᱟᱨᱚᱱ ᱦᱚᱲ ᱞᱮᱠᱟ ᱩᱭᱦᱟᱹᱨ ᱠᱟᱛᱮ ᱜᱮ ᱱᱚᱝᱠᱟᱱᱟᱜ ᱡᱤᱱᱤᱥ ᱫᱚ ᱪᱤᱛᱟᱹᱨ ᱵᱚᱱ ᱧᱮᱞᱮᱫ ᱜᱮᱭᱟ, ᱤᱭᱩᱴᱤᱭᱩᱵᱽ ᱠᱚᱨᱮ ᱡᱚᱛᱚ ᱜᱚᱴᱟ ᱜᱮ ᱵᱷᱟᱭᱨᱟᱞᱚᱜ ᱠᱟᱱᱟ᱾ ᱡᱟᱭᱜᱟ ᱡᱟᱹᱱᱤᱡ ᱯᱟᱹᱨᱥᱤ ᱤᱫᱤ ᱠᱟᱛᱮ ᱟᱨ ᱵᱟᱝ ᱪᱤᱠᱤ ᱤᱫᱤ ᱠᱟᱛᱮ ᱥᱮ ᱵᱟᱝ ᱫᱷᱚᱨᱚᱢ ᱤᱫᱤ ᱠᱟᱛᱮ ᱱᱚᱝᱠᱟ ᱠᱚᱱᱴᱨᱳᱵᱷᱟᱨᱥᱤᱭᱟᱞ ᱡᱟᱱᱟᱢᱚᱜ ᱠᱟᱱ ᱜᱮᱭᱟ᱾ ᱱᱤᱱᱟᱹᱜ ᱤᱧ ᱩᱭᱦᱟᱹᱨᱟ, ᱜᱩᱨᱩ ᱜᱚᱢᱠᱮ ᱚᱲᱟᱜ ᱯᱟᱦᱴᱟ ᱥᱮᱫ ᱠᱷᱚᱱ ᱫᱚ ᱟᱞᱮ ᱚᱲᱟᱜ ᱯᱟᱦᱴᱟ ᱥᱮᱫ ᱠᱷᱚᱱ ᱫᱩᱠ ᱫᱚᱞᱮ ᱟᱹᱭᱠᱟᱹᱣ ᱠᱮᱜᱼᱟ, ᱡᱮ ᱩᱱᱟᱹᱜ ᱵᱚᱱ ᱥᱤᱠᱷᱱᱟᱹᱛ ᱮᱱᱟ, ᱛᱮᱦᱮᱧ ᱞᱮᱠᱟᱱ ᱫᱤᱱ ᱨᱮ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱢᱤᱫᱴᱤᱡ ᱤᱱᱰᱤᱭᱟ ᱨᱮ ᱱᱟᱢᱵᱟᱨ 1 ᱯᱚᱡᱤᱥᱚᱱ ᱨᱮᱵᱚᱱ ᱫᱩᱲᱩᱵ ᱟᱫᱮᱭᱟ᱾ ᱟᱨ ᱩᱱᱤ ᱡᱟᱦᱟᱸᱭ ᱱᱟᱦᱟᱜ ᱢᱚᱦᱟᱢᱚᱦᱤᱢ ᱨᱟᱥᱴᱨᱚᱯᱚᱛᱤ ᱜᱩᱨᱩ ᱜᱚᱢᱠᱮ ᱛᱤᱠᱤᱱᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱠᱟᱛᱮᱫ ᱟᱡᱟᱜ ᱠᱟᱹᱢᱤ ᱦᱚᱨᱟ ᱟᱥᱮᱠᱟ ᱨᱮ ᱛᱟᱦᱮᱸ ᱠᱟᱛᱮᱫ ᱛᱮᱦᱮᱧ ᱱᱩᱱᱟᱹᱜ ᱢᱟᱨᱟᱝ ᱠᱩᱠᱢᱩ ᱛᱟᱭ, ᱢᱟᱱᱮ ᱩᱱᱟᱹᱜ ᱢᱟᱨᱟᱝ ᱥᱴᱮᱡᱽ ᱨᱮ ᱥᱮᱴᱮᱨ ᱫᱟᱲᱮ ᱟᱠᱟᱫᱟᱭ᱾ ᱟᱨ ᱡᱟᱦᱟᱸᱭ ᱜᱮ ᱵᱟᱝ ᱡᱟᱦᱟᱸᱭ ᱜᱩᱨᱩ ᱜᱚᱢᱠᱮ ᱪᱮᱛᱟᱱ ᱨᱮ ᱵᱮᱥ ᱟᱨ ᱵᱟᱝ ᱩᱱᱤ ᱥᱟᱶ ᱛᱚᱦᱮᱞᱚᱜ, ᱥᱩᱯᱩᱨ ᱞᱟᱹᱜᱤᱫ ᱮ ᱪᱮᱥᱴᱟ ᱟᱠᱟᱫ, ᱩᱱᱤᱭᱟᱜ ᱚᱲᱟᱜ ᱜᱷᱟᱨᱚᱸᱡᱽ ᱫᱚ ᱢᱟᱨᱥᱟᱞ ᱟᱠᱟᱱᱟ᱾ ᱟᱨ ᱩᱱᱤᱭᱟᱜ ᱮᱜᱮᱱᱥᱴ ᱛᱮ ᱡᱟᱦᱟᱸ ᱠᱚ ᱵᱮᱵᱟᱹᱲᱤᱡ ᱠᱟᱹᱢᱤ ᱟᱠᱟᱫᱼᱟ, ᱚᱱᱟ ᱨᱮᱱᱟᱜ ᱢᱟᱱᱮ ᱠᱩᱯᱷᱚᱲᱚ ᱠᱚ ᱧᱟᱢ ᱟᱠᱟᱫᱼᱟ᱾ ᱚᱱᱟ ᱫᱚ ᱟᱵᱚ ᱦᱚᱸᱵᱚᱱ ᱵᱟᱲᱟᱭ ᱟᱠᱟᱫ ᱜᱮᱭᱟ᱾ ᱢᱩᱪᱟᱹᱫ ᱨᱮ ᱫᱤᱥᱚᱢ ᱦᱚᱲ ᱪᱮᱫ ᱫᱤᱥ ᱦᱩᱫᱤᱥ ᱵᱤᱱ ᱥᱚᱫᱚᱨ ᱟᱠᱚᱣᱟ? ᱫᱤᱥᱚᱢ ᱦᱚᱲ ᱴᱷᱮᱱ ᱫᱚ ᱱᱚᱣᱟ ᱞᱤᱧ ᱟᱥᱟᱜᱼᱟ, ᱢᱤᱥᱚᱱ 2025 ᱨᱮᱱᱟᱝ ᱡᱟᱦᱟᱸ ᱠᱟᱛᱷᱟ ᱵᱟᱨ ᱵᱟᱨ ᱵᱚᱱ ᱨᱚᱲᱮᱫᱼᱟ, 2025 ᱵᱟᱹᱭᱥᱟᱹᱠᱷ ᱠᱩᱱᱟᱹᱢᱤ ᱛᱮᱫᱚ 100 ᱥᱮᱨᱢᱟ ᱦᱩᱭᱩᱜᱼᱟ᱾ ᱚᱱᱟ 100 ᱥᱮᱨᱢᱟ ᱦᱩᱭᱩᱜᱼᱟ ᱚᱞᱪᱤᱠᱤ ᱢᱟᱱᱮ ᱯᱟᱥᱱᱟᱣ ᱠᱟᱛᱮᱫ᱾ ᱱᱚᱣᱟ ᱚᱞᱪᱤᱠᱤ ᱨᱮᱱᱟᱝ ᱪᱮᱫ ᱞᱤᱧ ᱢᱮᱱᱟ, ᱮᱞᱯᱷᱟᱵᱮᱴ ᱫᱚ ᱵᱟᱰᱟᱭ ᱮᱠᱞᱟ ᱫᱚ ᱵᱟᱭ ᱜᱟᱱᱚᱜᱼᱟ᱾ ᱱᱚᱣᱟ ᱤᱫᱤᱛᱮ ᱟᱵᱚᱣᱟᱜ ᱜᱨᱟᱢᱟᱴᱤᱠᱟᱞ ᱵᱮᱥ, ᱟᱵᱚᱣᱟᱜ ᱢᱟᱱᱮ ᱪᱮᱫ ᱤᱧ ᱢᱮᱱᱟ, ᱨᱚᱲ, ᱯᱟᱹᱨᱥᱤ, ᱱᱚᱣᱟᱛᱮ ᱡᱚᱛᱚ ᱦᱚᱲᱵᱚᱱ ᱞᱟᱦᱟ ᱠᱚᱜ ᱢᱟ᱾ ᱢᱤᱫ ᱫᱤᱱ ᱵᱟᱝ ᱢᱤᱫ ᱫᱤᱱ ᱦᱤᱞᱳᱜ ᱥᱚᱨᱠᱟᱨ ᱦᱚᱸ ᱟᱵᱚ ᱮᱡᱩᱠᱮᱥᱚᱱ ᱵᱮᱥ ᱛᱮ ᱢᱟᱲᱟᱝ ᱥᱮᱫ ᱵᱚᱱ ᱞᱟᱦᱟᱜᱼᱟ ᱢᱮᱱᱛᱮ ᱞᱤᱧ ᱟᱥᱟᱜᱼᱟ᱾ ᱟᱨ ᱱᱚᱣᱟ ᱨᱮ ᱵᱟᱹᱲᱛᱤ ᱠᱟᱛᱮᱫ ᱟᱵᱚᱨᱮᱱ ᱡᱟᱦᱟᱸ ᱢᱟᱹᱡᱷᱤ ᱢᱮᱱᱟᱜ ᱟᱠᱟᱫ ᱠᱚᱣᱟ, ᱯᱷᱮᱠ ᱢᱟᱹᱡᱷᱤ ᱫᱚ ᱵᱟᱝᱜᱮ, ᱥᱮ ᱵᱟᱝᱟ ᱯᱷᱮᱠ ᱯᱟᱨᱜᱟᱱᱟ ᱫᱚ ᱵᱟᱝᱟ, ᱡᱟᱦᱟᱸᱭ ᱡᱮ ᱛᱮᱸᱜᱮᱱ ᱟᱠᱟᱫ ᱢᱟᱹᱡᱷᱤ, ᱩᱱᱤᱜᱮ ᱟᱵᱚᱣᱟᱜ ᱟᱥᱟ, ᱟᱵᱚᱣᱟᱜ ᱢᱚᱱ ᱨᱮᱫᱚ ᱩᱱᱤᱜᱮ ᱚᱨᱤᱡᱤᱱᱟᱞ ᱢᱟᱹᱡᱷᱤ ᱫᱚᱵᱚᱱ ᱢᱮᱱᱟ᱾ ᱟᱨ ᱚᱱᱟ ᱩᱱᱠᱩ ᱠᱚ ᱥᱟᱢᱴᱟᱣ ᱞᱮᱱᱠᱷᱟᱱ ᱱᱤᱦᱟᱹᱛᱤ ᱯᱟᱞᱮᱱᱚᱜ ᱡᱟᱭᱜᱟ ᱡᱟᱭᱜᱟ ᱟᱵᱚᱣᱟᱜ ᱞᱤᱴᱟᱨᱮᱥᱤ ᱮᱡᱩᱠᱮᱥᱚᱱ ᱜᱮᱠᱚ ᱢᱟᱲᱟᱝ ᱫᱟᱲᱮᱭᱟᱜᱼᱟ᱾ ᱢᱮᱱᱟᱵᱚᱱ ᱢᱤᱫᱴᱟᱝ ᱟᱹᱛᱩ ᱨᱮ ᱫᱷᱚᱨᱚᱢ ᱟᱠᱷᱲᱟ ᱛᱟᱦᱮᱱᱟ, ᱫᱷᱚᱨᱚᱢ ᱟᱠᱷᱲᱟ ᱥᱤᱸᱜᱟᱹᱲ ᱵᱮᱲᱟ ᱨᱮ ᱵᱤᱪᱟᱹᱨ ᱟᱪᱟᱨ ᱡᱟᱦᱟᱸ ᱵᱚᱱ ᱠᱚᱨᱟᱣᱟ, ᱚᱱᱟ ᱡᱟᱭᱜᱟ ᱨᱮᱜᱮ ᱟᱯᱱᱟᱨ ᱢᱤᱫ ᱫᱤᱱ ᱫᱚ ᱠᱩᱲᱤ ᱦᱚᱯᱚᱱ ᱥᱮ ᱵᱟᱝ ᱠᱚᱲᱟ ᱦᱚᱯᱚᱱ ᱟᱵᱚᱣᱟᱜ ᱱᱚᱝᱠᱟ ᱪᱤᱠᱤ ᱪᱮᱫᱚᱜ ᱥᱮ ᱵᱟᱝ ᱱᱚᱣᱟ ᱟᱵᱚᱣᱟᱜ ᱨᱚᱱᱚᱲ ᱛᱮ ᱦᱟᱨᱟ ᱨᱟᱠᱟᱵᱚᱜ ᱞᱟᱹᱜᱤᱫ ᱡᱩᱫᱤ ᱟᱵᱚ ᱤᱭᱟᱹᱭᱟᱵᱚᱱ, ᱢᱟᱱᱮ ᱠᱟᱹᱢᱤ ᱨᱮᱵᱚᱱ ᱞᱟᱲᱟᱜᱼᱟ, ᱱᱤᱦᱟᱹᱛᱤ ᱟᱵᱚᱣᱟᱜ ᱱᱚᱣᱟ ᱥᱟᱠᱥᱮᱥ ᱦᱩᱭ ᱫᱟᱲᱮᱭᱟᱜᱼᱟ ᱢᱮᱱᱛᱮᱞᱤᱧ ᱟᱥᱟᱜᱼᱟ᱾ ᱮᱠᱟᱞ ᱟᱭᱢᱟ ᱥᱟᱨᱦᱟᱣ᱾ ᱛᱮᱦᱮᱧ ᱮᱱᱠᱷᱟᱱ ᱵᱚᱱ ᱧᱟᱢ ᱞᱮᱫᱮᱭᱟ, ᱡᱟᱦᱟᱸ ᱫᱚ ᱜᱩᱨᱩ ᱜᱚᱢᱠᱮ ᱜᱚᱲᱚᱢ ᱛᱮᱫ ᱠᱚᱲᱟ, ᱪᱩᱱᱭᱟᱹᱱ ᱨᱩᱜᱷᱩ ᱢᱩᱨᱢᱩ ᱜᱚᱢᱠᱮ ᱛᱮᱦᱮᱧ ᱵᱚᱱ ᱧᱟᱢ ᱞᱮᱫᱮ ᱛᱟᱦᱮᱸᱱᱟ, ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ᱾ ᱟᱹᱰᱤ ᱨᱟᱹᱥᱠᱟᱹ ᱵᱩᱡᱷᱟᱹᱣ ᱮᱱᱟ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱠᱟᱛᱷᱟᱭᱮᱱᱟ ᱵᱚᱱ ᱡᱟᱦᱟᱸ ᱞᱮᱠᱟ ᱫᱚ ᱢᱤᱥᱚᱱ, ᱡᱟᱦᱟᱸ ᱫᱚ ᱚᱞᱪᱤᱠᱤ ᱢᱤᱥᱚᱱ 2025, ᱚᱱᱟ ᱥᱟᱶᱛᱮ ᱱᱤᱛ ᱡᱟᱦᱟᱸ ᱞᱮᱠᱟ ᱜᱷᱚᱴᱚᱱ ᱠᱚ ᱥᱟᱢᱟᱝ ᱨᱮ ᱦᱤᱡᱩᱜ ᱠᱟᱱᱟ, ᱚᱱᱟ ᱠᱚ ᱤᱫᱤ ᱠᱟᱛᱮ᱾ ᱫᱤᱥᱚᱢ ᱦᱚᱲ, ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱜᱚᱢᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ, ᱚᱱᱟ ᱥᱟᱶᱛᱮ ᱟᱵᱚ ᱥᱟᱶᱛᱮ ᱡᱟᱦᱟᱸ ᱜᱚᱢᱠᱮ ᱛᱟᱦᱮᱸ ᱠᱟᱱᱟᱭ, ᱥᱟᱨᱦᱟᱣ᱾ ᱴᱷᱤᱠ, ᱴᱷᱤᱠ, ᱡᱚᱦᱟᱨ, ᱡᱚᱦᱟᱨ᱾